ᱫᱚᱨᱚᱫᱤᱭᱟᱹ, ᱥᱟᱶᱦᱮᱫ ᱫᱚᱨᱚᱫᱤᱭᱟᱹ, ᱥᱟᱶᱛᱟ ᱫᱚᱨᱚᱫᱤᱭᱟᱹ, ᱥᱟᱱᱟᱢ ᱠᱚ ᱡᱚᱦᱟᱨ᱾ ᱡᱟᱹᱥᱛᱤ ᱠᱟᱛᱷᱟ ᱫᱚ ᱵᱟᱹᱧ ᱞᱟᱹᱭᱟ, ᱡᱟᱦᱟᱸ ᱛᱤᱱᱟᱹᱝ ᱠᱟᱛᱷᱟ ᱢᱟᱲᱟᱝ ᱛᱮᱠᱚ ᱞᱟᱹᱭ ᱠᱮᱜᱼᱟ, ᱚᱱᱟ ᱠᱟᱛᱷᱟ ᱫᱚ ᱵᱟᱹᱧ ᱫᱚᱦᱲᱟᱭᱟ᱾ ᱮᱥᱮᱠᱟ ᱢᱟᱱᱮ Adivasi Socio Education and Cultural Association Jharkhand, ᱥᱟᱶᱛᱟ ᱥᱮᱪᱮᱫ ᱞᱟᱠᱪᱟᱨ ᱥᱮᱢᱞᱮᱫ ᱡᱷᱟᱲᱠᱷᱚᱸᱰ᱾ ᱛᱚ ᱱᱚᱣᱟ ᱮᱥᱮᱠᱟ ᱡᱟᱦᱟᱸ ᱢᱩᱞ ᱠᱟᱹᱢᱤ ᱠᱟᱹᱢᱤ ᱠᱟᱱᱟᱭ, ᱜᱩᱨᱩ ᱜᱚᱢᱠᱮ ᱡᱟᱦᱟᱸ ᱟᱵᱚ ᱮᱥᱮᱠᱟᱭ ᱵᱮᱱᱟᱣ ᱞᱟᱜᱼᱟ, ᱮᱥᱮᱠᱟ ᱢᱟᱫᱽᱫᱷᱚᱢ ᱛᱮ ᱟᱡ ᱯᱩᱨᱟᱹ ᱫᱤᱥᱚᱢ ᱨᱮ, ᱯᱩᱨᱟᱹ ᱡᱷᱟᱲᱠᱷᱚᱸᱰ ᱨᱮ, ᱯᱩᱨᱟᱹ ᱵᱟᱝᱜᱟᱞ ᱨᱮ, ᱯᱩᱨᱟᱹ ᱟᱥᱟᱢ ᱨᱮ, ᱯᱩᱨᱟᱹ ᱩᱲᱤᱥᱥᱟ ᱨᱮ ᱜᱚᱴᱟ ᱚᱞᱪᱤᱠᱤ ᱪᱷᱟᱲᱟᱣ ᱨᱮᱱᱟᱜ ᱱᱚᱣᱟ ᱥᱚᱝᱥᱛᱷᱟ ᱢᱟᱫᱽᱫᱷᱚᱢ ᱛᱮ ᱠᱟᱹᱢᱤ ᱞᱮᱫᱟᱭ᱾ ᱟᱨ ᱚᱱᱟ ᱱᱤᱛᱚᱜ ᱟᱞᱮ ᱞᱮ ᱠᱟᱹᱢᱤ ᱠᱟᱱᱟ᱾ ᱱᱚᱣᱟ ᱫᱷᱟᱱᱵᱟᱫᱽ ᱨᱮᱦᱚᱸ ᱟᱨ ᱵᱟᱝ ᱫᱩᱢᱠᱟ ᱨᱮᱦᱚᱸ ᱟᱹᱰᱤ ᱡᱟᱹᱥᱛᱤ ᱟᱞᱮᱭᱟᱜ ᱠᱟᱹᱢᱤ ᱪᱟᱞᱟᱜ ᱠᱟᱱᱟ᱾ ᱡᱟᱭᱜᱟ ᱡᱟᱭᱜᱟ ᱨᱮ ᱟᱥᱲᱟ ᱛᱤᱸᱜᱩᱱ ᱠᱟᱱᱟ, ᱡᱟᱭᱜᱟ ᱡᱟᱭᱜᱟ ᱨᱮ ᱚᱱᱮ ᱟᱥᱲᱟ ᱠᱚᱨᱮ ᱠᱷᱚᱱᱟᱜ ᱜᱮ ᱯᱚᱨᱤᱠᱠᱷᱟ ᱠᱚ ᱮᱢᱮᱜᱼᱟ᱾ ᱪᱟᱞᱟᱣᱮᱱ 25 ᱛᱟᱹᱨᱤᱠᱷ, ᱱᱤᱭᱟᱹ 25 ᱛᱟᱹᱨᱤᱠᱷ ᱨᱮᱦᱚᱸ ᱨᱮᱡᱟᱞᱴ ᱞᱮ ᱩᱫᱩᱜ ᱠᱮᱜᱼᱟ᱾ ᱟᱨ ᱨᱮᱡᱟᱞᱴ ᱫᱚ ᱱᱚᱛᱮ ᱟᱹᱰᱤ ᱡᱟᱭᱜᱟ ᱨᱮ ᱫᱩᱢᱠᱟ ᱠᱚᱨᱮ ᱠᱷᱚᱱᱟᱜ ᱦᱚᱸ ᱢᱮᱱᱟᱜ ᱠᱚᱣᱟ, ᱱᱚᱣᱟ ᱠᱟᱞᱤᱭᱟᱥᱳᱞ ᱱᱚᱰᱮ ᱠᱷᱚᱱᱟᱜ ᱦᱚᱸ ᱢᱮᱱᱟᱜ ᱠᱚᱣᱟ᱾ ᱱᱚᱛᱮ ᱞᱟᱹᱭ ᱜᱟᱱᱚᱜᱼᱟ, ᱱᱚᱛᱮ ᱨᱮ ᱵᱟᱨ ᱯᱮ ᱦᱚᱲ ᱟᱹᱰᱤ ᱪᱮᱦᱨᱟ ᱠᱚ ᱠᱟᱹᱢᱤ ᱠᱟᱱᱟ᱾ ᱦᱮᱱᱚᱛ ᱴᱩᱰᱩ ᱡᱟᱦᱟᱸ ᱚᱱᱟ ᱠᱟᱞᱤᱭᱟᱥᱳᱞ ᱚᱱᱛᱮ ᱠᱷᱚᱱᱟᱜ ᱮ ᱠᱚᱨᱟᱣᱮᱫᱼᱟ, ᱱᱚᱛᱮ ᱡᱚᱭᱨᱟᱢ ᱵᱮᱥᱨᱟ ᱱᱚᱛᱮ ᱠᱷᱚᱱᱟᱜ ᱠᱤᱱ ᱠᱚᱨᱟᱣᱮᱫᱼᱟ, ᱨᱚᱢᱮᱥ ᱥᱚᱨᱮᱱ ᱩᱱᱤ ᱦᱚᱸ ᱱᱚᱛᱮ ᱠᱷᱚᱱᱟᱜ ᱜᱮ ᱱᱟᱦᱟᱜ ᱠᱚᱨᱟᱣᱮᱫᱼᱟ᱾ ᱱᱚᱝᱠᱟᱛᱮ ᱟᱵᱚ ᱚᱞᱪᱤᱠᱤ ᱵᱟᱵᱚᱱ ᱦᱟᱨᱟᱭ ᱠᱷᱟᱱ, ᱚᱞᱪᱤᱠᱤ ᱫᱚ ᱚᱲᱟᱜ ᱚᱲᱟᱜ ᱡᱚᱛᱚ ᱦᱚᱲ ᱵᱚᱱ ᱪᱮᱫᱚᱜ ᱢᱟ᱾